ᱛᱮᱦᱮᱧ ᱡᱮ ᱟᱵᱚ ᱛᱟᱞᱟᱨᱮ ᱢᱤᱫᱴᱮᱱ ᱠᱟᱹᱭᱡᱟᱹ ᱫᱤᱥᱚᱜ ᱠᱟᱱᱟ, ᱱᱚᱰᱮ ᱫᱤᱥᱚᱢ ᱦᱚᱲ ᱵᱚᱱ ᱦᱮᱡ ᱠᱟᱱᱟ, ᱱᱤᱭᱟᱹ ᱤᱫᱤ ᱠᱟᱛᱮ ᱪᱮᱫ ᱮᱢ ᱵᱟᱨᱛᱟᱢ ᱮᱢᱟ ᱠᱷᱟᱡ? ᱠᱟᱹᱭᱡᱟᱹ ᱫᱚ ᱵᱟᱹᱱᱩᱜᱼᱟ, ᱢᱟᱱᱮ ᱦᱚᱲ ᱦᱚᱲ ᱢᱤᱫᱴᱮᱱ ᱥᱚᱝᱥᱟᱨ ᱵᱚᱱ ᱛᱟᱦᱮᱸ ᱞᱮᱱᱠᱷᱟᱱ, ᱟᱯᱟ ᱵᱟᱨᱮ ᱵᱚᱠᱚ ᱵᱚᱭᱦᱟ ᱢᱤᱫᱴᱷᱮᱱ ᱵᱚᱱ ᱛᱟᱦᱮᱸ ᱞᱮᱱᱠᱷᱟᱱ ᱢᱤᱫᱴᱮᱱ ᱱᱟᱥᱮ ᱮᱯᱮᱨᱦᱮᱸᱰᱮᱡ ᱢᱤᱫᱴᱮᱱ ᱦᱩᱭᱩᱜᱼᱟ᱾ ᱚᱵᱷᱤᱡᱳᱜᱽ ᱨᱟᱠᱟᱵ ᱟᱠᱟᱱᱟ, ᱚᱱᱟ ᱚᱵᱷᱤᱡᱩᱠᱛᱚ ᱵᱮᱠᱛᱤ ᱡᱮ ᱠᱳᱱᱳ ᱥᱚᱝᱜᱚᱴᱷᱚᱱ ᱨᱮᱱᱟᱜ ᱱᱳᱭᱛᱤᱠ ᱫᱟᱭᱵᱚᱫᱽᱫᱷᱚᱛᱟ ᱦᱩᱭᱩᱜ ᱠᱟᱱᱟ, ᱡᱩᱫᱤ ᱟᱢᱟᱜ ᱧᱩᱛᱩᱢ ᱛᱮ ᱚᱵᱷᱤᱡᱳᱜᱽ ᱨᱟᱠᱟᱵ, ᱛᱟᱦᱚᱞᱮ ᱟᱢ ᱫᱚ ᱥᱟᱢᱚᱭᱤᱠ ᱵᱷᱟᱵᱮ ᱟᱢ ᱫᱚ ᱨᱤᱡᱟᱭᱤᱱ ᱮᱢ ᱦᱩᱭᱩᱜ ᱛᱟᱢᱟ᱾ ᱥᱟᱱᱛᱟᱲ ᱠᱚ ᱫᱩᱲᱩᱵᱼᱟ, ᱥᱟᱱᱛᱟᱲ ᱠᱚᱣᱟᱜ ᱟᱹᱨᱤ ᱢᱮᱱᱟᱜᱼᱟ, ᱮᱯᱮᱨᱦᱮᱸᱰᱮᱡ, ᱠᱟᱹᱭᱡᱟᱹ ᱠᱷᱟᱹᱯᱟᱹᱨᱤ, ᱢᱤᱫᱴᱮᱱ ᱥᱚᱝᱥᱟᱨ ᱨᱮ ᱛᱟᱦᱮᱸ ᱞᱮᱱᱠᱷᱟᱱ ᱠᱟᱹᱭᱡᱟᱹ ᱠᱷᱟᱹᱯᱟᱹᱨᱤ ᱢᱮᱱᱟᱜᱼᱟ, ᱡᱟᱦᱟᱸᱢ ᱞᱟᱹᱭ ᱠᱮᱫᱟ᱾ ᱠᱤᱱᱛᱩ ᱛᱮᱦᱮᱧ ᱱᱚᱰᱮ ᱡᱮᱞᱟ ᱡᱟᱦᱮᱨ ᱛᱷᱟᱱ ᱨᱮᱱᱟᱜ ᱟᱭᱢᱟ ᱟᱫᱷᱤᱠᱟᱨᱤᱠ ᱢᱮᱱᱟᱜ ᱠᱚᱣᱟ, ᱯᱨᱚᱥᱟᱥᱚᱱ᱾ ᱱᱚᱰᱮ ᱫᱚ ᱥᱟᱱᱛᱟᱲ ᱵᱟᱠᱚ ᱫᱟᱲᱮᱭᱟᱜ ᱠᱟᱱᱟ ᱟᱠᱚᱣᱟᱜ ᱥᱟᱶᱛᱟ ᱥᱟᱢᱴᱟᱣ᱾ ᱟᱵᱚ ᱠᱚ ᱛᱟᱞᱟ ᱨᱮᱜᱮ ᱨᱤᱢᱤᱞ ᱥᱟᱰᱮ ᱠᱟᱱᱟ, ᱵᱤᱡᱽᱞᱤ ᱧᱩᱨᱩᱜ ᱞᱟᱹᱜᱤᱫ, ᱥᱮᱸᱜᱮᱞ ᱫᱟᱜ, ᱡᱟᱦᱟᱸ ᱚᱱᱟ ᱫᱚ ᱟᱵᱚ ᱛᱟᱞᱟ ᱨᱮᱜᱮ ᱟᱵᱚ ᱜᱮᱵᱚᱱ ᱦᱚᱭ ᱟᱹᱜᱩᱭᱮᱫᱟ, ᱥᱮ ᱵᱷᱟᱱᱰᱳ ᱛᱟᱞᱟ ᱟᱹᱜᱩ ᱨᱮᱱᱟᱜ ᱵᱚᱱ ᱨᱤᱠᱟᱹᱭᱮᱫᱟ, ᱢᱟᱱᱮ ᱥᱮᱸᱜᱮᱞ ᱫᱟᱜ ᱞᱮᱠᱟ ᱡᱟᱹᱲᱤᱜ ᱠᱟᱱᱟ᱾ ᱥᱮᱸᱜᱮᱞ ᱫᱟᱜ ᱥᱮᱸᱜᱮᱞ ᱫᱟᱜ ᱡᱟᱹᱲᱤ ᱫᱚ ᱢᱤᱰᱤᱭᱟ ᱨᱮ ᱪᱟᱞᱟᱜ ᱠᱟᱱᱟ ᱱᱚᱝᱠᱟ ᱡᱮ ᱥᱮᱸᱜᱮᱞ ᱫᱟᱜ ᱞᱮᱠᱟ ᱡᱟᱹᱲᱤᱜ ᱠᱟᱱᱟ, ᱢᱮᱱᱠᱷᱟᱱ ᱮᱠᱫᱚᱢ ᱜᱮ ᱟᱞᱮ ᱢᱚᱫᱽᱫᱷᱮ ᱚᱠᱚᱭᱟᱜ ᱫᱟᱞ ᱛᱟᱯᱟᱢ ᱵᱟᱝ ᱦᱩᱭ ᱠᱟᱱᱟ᱾ ᱚᱠᱚᱭ ᱢᱩᱨᱢᱩ ᱚᱱᱠᱟᱱᱟᱜ ᱮᱱᱮᱢ ᱢᱮᱱᱟᱜ ᱛᱟᱭᱟ᱾ ᱥᱩᱥᱤᱞ ᱢᱩᱨᱢᱩ ᱠᱮ ᱡᱟᱦᱟᱸ ᱜᱚᱛᱚ ᱡᱟᱦᱟᱸ ᱫᱤᱱ ᱠᱚᱨᱮ ᱵᱚᱱ ᱧᱮᱞ ᱠᱟᱫᱟ, ᱥᱚᱯᱛᱟᱦᱤᱠ ᱢᱤᱫᱴᱮᱱ ᱟᱠᱚᱨᱮᱱ ᱰᱤᱯᱟᱨᱴᱢᱮᱱᱴ ᱨᱮ ᱡᱟᱦᱟᱸᱭ ᱰᱟᱠᱛᱟᱨ ᱵᱟᱹᱵᱩ ᱠᱚ ᱢᱮᱱᱟᱜ ᱠᱚ ᱛᱟᱵᱚ, ᱟᱵᱚ ᱨᱮᱸᱜᱮᱡ ᱚᱨᱮᱡ ᱠᱚ ᱯᱷᱨᱤ ᱛᱮ ᱢᱤᱫᱴᱮᱱ ᱪᱮᱠᱟᱯ, ᱧᱮᱞ ᱧᱮᱯᱮᱞ ᱱᱚᱝᱠᱟᱱᱟᱜ ᱵᱮᱵᱚᱥᱛᱷᱟ ᱛᱟᱦᱮᱱ ᱛᱟᱵᱚᱱᱟ ᱟᱜᱟᱢᱤ ᱫᱤᱱ ᱨᱮ? ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱯᱩᱨᱵᱚ ᱵᱚᱨᱫᱷᱚᱢᱟᱱ ᱡᱮᱞᱟ ᱡᱟᱦᱟᱸ ᱨᱤᱧ ᱦᱮᱡ ᱠᱟᱱᱟ, ᱥᱟᱱᱟᱢ ᱦᱚᱲ ᱠᱮᱢᱮᱨᱟ ᱯᱟᱨᱥᱮᱱ ᱜᱚᱴᱟ ᱟᱹᱪᱩᱨ ᱢᱮ ᱠᱷᱟᱡ ᱱᱚᱰᱮ ᱧᱮᱞ ᱢᱮ, ᱫᱤᱥᱚᱢ ᱦᱚᱲ ᱠᱟᱹᱴᱤᱡ ᱢᱤᱫ ᱦᱚᱲ ᱛᱮ ᱱᱩᱱᱟᱹᱜ ᱦᱚᱲ ᱠᱚ ᱦᱮᱡ ᱠᱟᱱᱟ, ᱠᱟᱹᱴᱤᱡ ᱪᱩᱞᱩᱝ ᱪᱟᱨᱤᱫᱤᱠ ᱟᱹᱪᱩᱨ ᱢᱮ, ᱛᱟᱨᱯᱚᱨ ᱫᱤᱥᱚᱢ ᱦᱚᱲ ᱴᱷᱮᱱ ᱢᱤᱫ ᱵᱟᱨ ᱠᱟᱛᱷᱟᱧ ᱠᱩᱠᱞᱤᱧ ᱪᱟᱜ, ᱛᱮᱦᱮᱧ ᱫᱚ ᱱᱚᱰᱮ ᱪᱮᱫ ᱞᱟᱹᱜᱤᱫ ᱠᱚ ᱦᱮᱡ ᱠᱟᱱᱟ ᱠᱚ, ᱪᱮᱫᱟᱜ ᱠᱚ ᱡᱟᱣᱨᱟ ᱟᱠᱟᱱᱟ ᱠᱚ ᱠᱷᱟᱡ᱾ ᱢᱤᱫᱴᱮᱱ ᱜᱚᱢᱠᱮᱧ ᱞᱟᱹᱭᱟ ᱠᱷᱟᱡ, ᱢᱟᱹᱱ ᱢᱟᱱᱚᱛᱟᱱ ᱥᱚᱢᱨᱮᱥ ᱫᱟᱧ ᱧᱟᱢ ᱠᱟᱫᱮᱭᱟ ᱠᱷᱟᱡ, ᱧᱩᱛᱩᱢᱟᱱ ᱢᱤᱫᱴᱮᱱ ᱥᱩᱥᱟᱹᱨᱤᱭᱟᱹ, ᱥᱟᱶᱛᱟ ᱥᱩᱥᱟᱹᱨᱤᱭᱟᱹ ᱫᱚᱨᱚᱫᱤᱭᱟᱹ, ᱟᱨ ᱱᱚᱝᱠᱟ ᱴᱷᱟᱶ ᱨᱮᱜᱮ ᱡᱟᱦᱟᱸ ᱨᱮ ᱢᱤᱫᱴᱮᱱ ᱢᱤᱫ ᱥᱟᱱᱛᱟᱲ ᱠᱚ ᱢᱩᱫᱽᱨᱮ ᱢᱤᱫᱴᱮᱱ ᱦᱮᱯᱮᱨᱦᱮᱸᱰᱮᱡ ᱪᱟᱞᱟᱜ ᱠᱟᱱ ᱛᱟᱵᱚᱱᱟ᱾ ᱟᱨ ᱯᱳᱭᱞᱳ ᱨᱮ ᱫᱟᱫᱟ ᱡᱚᱦᱟᱨ ᱜᱮ ᱠᱷᱟᱡ᱾ ᱡᱚᱦᱟᱨ, ᱡᱚᱦᱟᱨ, ᱡᱚᱦᱟᱨ᱾ ᱛᱮᱦᱮᱧ ᱱᱚᱰᱮ ᱦᱮᱡ ᱠᱟᱛᱮ ᱪᱮᱫ ᱮᱢ ᱢᱮᱱ ᱛᱟᱵᱚᱱᱟ ᱠᱷᱟᱡ, ᱞᱟᱹᱭ ᱢᱮ ᱠᱷᱟᱡ᱾ ᱟᱹᱰᱤ ᱨᱟᱹᱥᱠᱟᱹ, ᱟᱹᱰᱤ ᱢᱚᱡᱽ ᱢᱤᱫᱴᱮᱱ ᱵᱷᱟᱹᱜᱤ ᱡᱟᱦᱮᱨ ᱵᱩᱴᱟᱹ ᱨᱮᱵᱚᱱ ᱦᱮᱡ ᱮᱱᱟ, ᱡᱟᱦᱮᱨ ᱨᱮ ᱟᱭᱳᱣᱟᱜ, ᱢᱟᱨᱟᱝ ᱵᱩᱨᱩᱣᱟᱜ ᱟᱥᱤᱨᱵᱟᱫᱽ ᱵᱚᱱ ᱦᱟᱛᱟᱣ ᱠᱮᱫᱟ᱾ ᱱᱟᱯᱟᱭ ᱡᱤᱱᱤᱥ ᱜᱮ᱾ ᱟᱫᱚ ᱛᱮᱦᱮᱧ ᱡᱮ ᱟᱵᱚ ᱛᱟᱞᱟᱨᱮ ᱢᱤᱫᱴᱮᱱ ᱠᱟᱹᱭᱡᱟᱹ ᱫᱤᱥᱚᱜ ᱠᱟᱱᱟ, ᱱᱚᱰᱮ ᱫᱤᱥᱚᱢ ᱦᱚᱲ ᱵᱚᱱ ᱦᱮᱡ ᱠᱟᱱᱟ, ᱱᱤᱭᱟᱹ ᱤᱫᱤ ᱠᱟᱛᱮ ᱪᱮᱫ ᱮᱢ ᱵᱟᱨᱛᱟᱢ ᱮᱢᱟ ᱠᱷᱟᱡ? ᱠᱟᱹᱭᱡᱟᱹ ᱫᱚ ᱵᱟᱹᱱᱩᱜᱼᱟ, ᱢᱟᱱᱮ ᱦᱚᱲ ᱦᱚᱲ ᱢᱤᱫᱴᱮᱱ ᱥᱚᱝᱥᱟᱨ ᱵᱚᱱ ᱛᱟᱦᱮᱸ ᱞᱮᱱᱠᱷᱟᱱ, ᱟᱯᱟ ᱵᱟᱨᱮ ᱵᱚᱠᱚ ᱵᱚᱭᱦᱟ ᱢᱤᱫᱴᱷᱮᱱ ᱵᱚᱱ ᱛᱟᱦᱮᱸ ᱞᱮᱱᱠᱷᱟᱱ ᱢᱤᱫᱴᱮᱱ ᱱᱟᱥᱮ ᱮᱯᱮᱨᱦᱮᱸᱰᱮᱡ ᱢᱤᱫᱴᱮᱱ ᱦᱩᱭᱩᱜᱼᱟ᱾ ᱱᱤᱭᱟᱹ ᱫᱚ ᱴᱷᱤᱠ ᱠᱟᱹᱭᱡᱟᱹ ᱵᱩᱡᱷᱟᱹᱜ ᱠᱟᱱᱟ, ᱢᱮᱱᱠᱷᱟᱱ ᱠᱟᱹᱭᱡᱟᱹ ᱫᱚ ᱵᱟᱝ, ᱤᱧ ᱛᱚ ᱵᱟᱹᱧ ᱢᱚᱱᱮᱭᱟ ᱠᱟᱹᱭᱡᱟᱹ ᱛᱟᱯᱟᱢ ᱠᱟᱱᱟ ᱱᱚᱣᱟ ᱫᱚ᱾ ᱢᱤᱫᱴᱮᱱ ᱢᱤᱥᱟᱱᱰᱟᱨᱥᱴᱮᱱᱰᱤᱝ, ᱢᱤᱫᱴᱮᱱ ᱵᱷᱩᱞ ᱵᱩᱡᱷᱟᱹᱵᱩᱡᱷᱤ ᱛᱟᱦᱮᱸ ᱠᱟᱱᱟ, ᱛᱳᱭᱨᱤ ᱛᱟᱦᱮᱸ ᱠᱟᱱᱟ᱾ ᱦᱮᱸ, ᱡᱮ ᱱᱚᱣᱟ ᱡᱮᱞᱟ ᱡᱟᱦᱮᱨ ᱟᱥᱚᱞᱮ ᱚᱠᱚᱭᱟᱜ ᱠᱟᱱᱟ, ᱡᱟᱦᱮᱨ ᱟᱢ ᱫᱚ ᱚᱠᱚᱭ ᱨᱮᱱ, ᱱᱚᱝᱠᱟ ᱢᱤᱫᱴᱮᱱ ᱨᱟᱠᱟᱵᱚᱜ ᱠᱟᱱᱛᱮ ᱠᱤᱪᱷᱩ ᱦᱚᱲ ᱠᱚ ᱢᱮᱱᱫᱟ ᱡᱮᱦᱮᱛᱩ ᱟᱞᱮ ᱱᱚᱰᱮ ᱨᱮᱱ ᱠᱟᱱᱟᱞᱮ, ᱛᱟᱦᱚᱞᱮ ᱟᱞᱮᱭᱟᱜ ᱠᱟᱱᱟ᱾ ᱠᱤᱪᱷᱩ ᱠᱚ ᱦᱚᱲ ᱢᱮᱱᱫᱟ ᱡᱮᱦᱮᱛᱩ ᱱᱚᱣᱟ ᱥᱚᱨᱠᱟᱨᱟᱜ ᱴᱟᱠᱟ ᱛᱮ ᱦᱩᱭ ᱠᱟᱱᱟ, ᱛᱟᱦᱚᱞᱮ ᱥᱚᱨᱠᱟᱨ ᱨᱮᱫᱚ ᱟᱞᱮ ᱦᱚᱸ ᱢᱮᱱᱟᱜ ᱞᱮᱭᱟ, ᱴᱮᱠᱥ ᱟᱞᱮ ᱦᱚᱸᱞᱮ ᱮᱢ ᱮᱫᱟ, ᱛᱟᱦᱚᱞᱮ ᱟᱞᱮᱭᱟᱜ ᱠᱟᱱᱟ᱾ ᱚᱠᱚᱭ ᱦᱚᱸ ᱵᱟᱢ ᱦᱟᱛᱟᱣ ᱫᱟᱲᱮᱭᱟᱠᱚᱣᱟ, ᱚᱠᱚᱭ ᱯᱚᱠᱠᱷᱚ ᱦᱚᱸ ᱵᱟᱢ ᱥᱟᱹᱦᱤ ᱫᱟᱲᱮᱭᱟᱠᱚᱣᱟ᱾ ᱠᱤᱱᱛᱩ ᱢᱟᱨᱟᱝ ᱵᱩᱨᱩ ᱡᱟᱦᱮᱨ ᱨᱮ ᱱᱚᱣᱟ ᱠᱤᱱ ᱞᱟᱹᱭᱫᱟ ᱡᱮ ᱟᱢᱟᱜ ᱦᱚᱸ ᱠᱟᱱᱟ, ᱱᱩᱭᱟᱜ ᱦᱚᱸ ᱠᱟᱱᱟ, ᱤᱧ ᱥᱩᱨ ᱨᱮ ᱢᱤᱱᱟᱹᱧᱟ, ᱤᱧᱟᱹᱜ ᱥᱚᱛᱛᱟᱫᱷᱤᱠᱟᱨ ᱢᱮᱱᱟᱜᱼᱟ, ᱥᱚᱨᱠᱟᱨᱤ ᱴᱟᱠᱟ ᱨᱮ ᱴᱮᱠᱥ ᱤᱧ ᱫᱟ, ᱤᱧᱟᱹᱜ ᱦᱚᱸ ᱢᱮᱱᱟᱜᱼᱟ᱾ ᱚᱨᱛᱷᱟᱛ ᱟᱯᱮ ᱡᱚᱛᱚ ᱢᱤᱫ ᱥᱟᱶᱛᱮ ᱛᱟᱦᱮᱱ ᱯᱮ, ᱱᱚᱣᱟ ᱜᱮ ᱦᱩᱭᱩᱜ ᱠᱟᱱᱟ ᱵᱟᱨᱛᱟ᱾ ᱛᱚ ᱱᱚᱰᱮ ᱚᱱᱟ ᱠᱟᱹᱭᱡᱟᱹ ᱫᱚ ᱵᱟᱝ ᱠᱟᱱᱟ, ᱚᱱᱟ ᱥᱚᱢᱟᱫᱷᱟᱱ ᱞᱟᱹᱜᱤᱫ ᱜᱮ ᱡᱟᱦᱟᱸᱭ ᱢᱤᱫᱴᱟᱝ ᱛᱚᱪᱷᱚᱨᱩᱯ ᱥᱟᱶᱛᱮ ᱠᱚ ᱡᱩᱠᱛᱚ ᱠᱚ ᱛᱟᱦᱮᱸ ᱠᱟᱱᱟ ᱵᱟ ᱚᱵᱷᱤᱡᱳᱜᱽ ᱨᱟᱠᱟᱵ ᱟᱠᱟᱱᱟ, ᱚᱱᱟ ᱚᱵᱷᱤᱡᱩᱠᱛᱚ ᱵᱮᱠᱛᱤ ᱡᱮ ᱠᱳᱱᱳ ᱥᱚᱝᱜᱚᱴᱷᱚᱱ ᱨᱮᱱᱟᱜ ᱱᱳᱭᱛᱤᱠ ᱫᱟᱭᱵᱚᱫᱽᱫᱷᱚᱛᱟ ᱦᱩᱭᱩᱜ ᱠᱟᱱᱟ, ᱡᱩᱫᱤ ᱟᱢᱟᱜ ᱧᱩᱛᱩᱢ ᱛᱮ ᱚᱵᱷᱤᱡᱳᱜᱽ ᱨᱟᱠᱟᱵ, ᱛᱟᱦᱚᱞᱮ ᱟᱢ ᱫᱚ ᱥᱟᱢᱚᱭᱤᱠ ᱵᱷᱟᱵᱮ ᱟᱢ ᱫᱚ ᱨᱤᱡᱟᱭᱤᱱ ᱮᱢ ᱦᱩᱭᱩᱜ ᱛᱟᱢᱟ᱾ ᱮᱠᱫᱚᱢ᱾ ᱟᱨ ᱡᱩᱫᱤ ᱩᱪᱪᱚ ᱠᱚᱨᱛᱨᱤᱯᱚᱠᱠᱷᱚ ᱠᱚ ᱢᱚᱱᱮ ᱠᱷᱟᱱ, ᱩᱱᱠᱩ ᱟᱢ ᱚᱸᱰᱮ ᱠᱷᱚᱱ ᱠᱚ ᱚᱪᱚᱜ ᱦᱚᱸᱠᱚ ᱚᱪᱚᱜ ᱫᱟᱲᱮᱭᱟᱜᱼᱟ᱾ ᱛᱚ ᱱᱚᱣᱟ ᱫᱚ ᱚᱱᱟ ᱠᱚ ᱥᱚᱢᱟᱫᱷᱟᱱ ᱠᱟᱛᱮ ᱩᱱᱠᱩ ᱡᱚᱛᱚ ᱚᱵᱷᱤᱡᱳᱜᱽ ᱵᱮᱠᱛᱤ ᱚᱪᱚᱜ ᱠᱟᱛᱮ ᱟᱞᱮ ᱮᱠᱮᱵᱟᱨᱮ ᱱᱚᱣᱟ ᱠᱚᱨᱮᱱ ᱥᱩᱨ ᱠᱚᱨᱮᱱ ᱜᱮ, ᱮᱠᱫᱚᱢ ᱠᱚᱢᱤᱴᱤ ᱨᱮᱱ ᱥᱚᱫᱚᱥᱥᱚ ᱢᱚᱫᱽᱫᱷᱮ ᱠᱚᱨᱮᱱ ᱠᱷᱚᱱ ᱜᱮ ᱱᱟᱣᱟ ᱜᱟᱨᱛᱮ ᱱᱚᱣᱟ ᱥᱚᱪᱪᱷᱚ ᱠᱚᱢᱤᱴᱤ ᱵᱮᱱᱟᱣ ᱦᱚᱴᱚ ᱠᱟᱫᱟ᱾ ᱮᱠᱫᱚᱢ, ᱮᱠᱫᱚᱢ᱾ ᱱᱚᱰᱮ ᱡᱟᱦᱟᱸ ᱠᱟᱛᱷᱟᱧ ᱞᱟᱹᱭᱟ, ᱡᱮᱞᱟ ᱡᱟᱦᱮᱨ, ᱠᱟᱹᱴᱤᱡ ᱪᱩᱞᱩᱝ ᱦᱟᱱᱛᱮ ᱢᱤᱫ ᱠᱮᱢᱮᱨᱟ ᱟᱹᱪᱩᱨ ᱢᱮ, ᱠᱟᱹᱴᱤᱡ ᱪᱩᱞᱩᱝ ᱠᱮᱢᱮᱨᱟ ᱢᱮ, ᱦᱟᱱᱮ ᱫᱤᱥᱟᱹᱜ ᱠᱟᱱᱟ, ᱯᱩᱸᱰ ᱛᱮ ᱚᱱᱟ ᱦᱟᱹᱨᱭᱟᱹᱲ ᱛᱟᱞᱟ ᱪᱮᱛᱟᱱ ᱨᱮ ᱢᱮᱱᱟᱜ ᱟᱠᱟᱫ, ᱫᱤᱥᱟᱹᱜ ᱠᱟᱱᱟ ᱠᱷᱟᱡ, ᱡᱮᱞᱟ ᱡᱟᱦᱮᱨ ᱢᱚᱴᱟᱢᱩᱴᱤ ᱡᱩᱢ, ᱡᱩᱢ, ᱚᱱᱟ ᱢᱤᱫᱴᱮᱱ ᱱᱚᱣᱟ ᱡᱮᱞᱟ ᱡᱟᱦᱮᱨ ᱠᱟᱱᱟ, ᱴᱷᱤᱠ ᱜᱮᱭᱟ᱾ ᱛᱚᱵᱩ ᱠᱟᱹᱴᱤᱡ ᱪᱩᱞᱩᱝ ᱨᱟᱠᱟᱵ ᱠᱮᱫᱟ, ᱱᱚᱛᱮ ᱠᱟᱹᱴᱤᱡ ᱪᱩᱞᱩᱝ ᱯᱨᱚᱥᱟᱥᱚᱱ ᱠᱚ ᱨᱟᱠᱟᱵ ᱠᱚᱣᱟ ᱠᱟᱹᱴᱤᱡ ᱪᱩᱞᱩᱝ, ᱚᱱᱠᱟ ᱛᱤᱸᱜᱩ ᱛᱤᱸᱜᱩ ᱠᱟᱛᱮ᱾ ᱦᱮᱸ, ᱛᱮᱦᱮᱧ ᱥᱟᱱᱛᱟᱲ ᱠᱚ ᱫᱩᱲᱩᱵᱼᱟ, ᱥᱟᱱᱛᱟᱲ ᱠᱚᱣᱟᱜ ᱟᱹᱨᱤ ᱢᱮᱱᱟᱜᱼᱟ, ᱮᱯᱮᱨ ᱦᱮᱸᱰᱮᱡ, ᱠᱟᱹᱭᱡᱟᱹ ᱠᱷᱟᱹᱯᱟᱹᱨᱤ, ᱢᱤᱫᱴᱮᱱ ᱥᱚᱝᱥᱟᱨ ᱨᱮ ᱛᱟᱦᱮᱸ ᱞᱮᱱᱠᱷᱟᱱ ᱠᱟᱹᱭᱡᱟᱹ ᱠᱷᱟᱹᱯᱟᱹᱨᱤ ᱢᱮᱱᱟᱜᱼᱟ, ᱡᱟᱦᱟᱸᱢ ᱞᱟᱹᱭ ᱠᱮᱫᱟ᱾ ᱠᱤᱱᱛᱩ ᱛᱮᱦᱮᱧ ᱱᱚᱰᱮ ᱡᱮᱞᱟ ᱡᱟᱦᱮᱨ ᱛᱟᱞᱟ ᱟᱭᱢᱟ ᱟᱫᱷᱤᱠᱟᱨᱤᱠ ᱢᱮᱱᱟᱜ ᱠᱚᱣᱟ ᱯᱨᱚᱥᱟᱥᱚᱱ᱾ ᱱᱚᱰᱮ ᱫᱚ ᱥᱟᱱᱛᱟᱲ ᱵᱟᱠᱚ ᱫᱟᱲᱮᱭᱟᱜ ᱠᱟᱱᱟ ᱟᱠᱚᱣᱟᱜ ᱥᱟᱶᱛᱟ ᱥᱟᱢᱴᱟᱣ᱾ ᱟᱨ ᱱᱚᱰᱮ ᱟᱫᱷᱤᱠᱟᱨᱤᱠ ᱫᱚ ᱚᱠᱟ ᱵᱷᱟᱵᱽ ᱨᱮ ᱠᱚ ᱦᱮᱡ ᱠᱟᱱᱟ, ᱡᱩᱫᱤᱢ ᱞᱟᱹᱭ ᱠᱷᱟᱱ ᱠᱟᱹᱴᱤᱡ ᱛᱮ? ᱚᱵᱚᱥᱥᱳᱭ, ᱱᱚᱰᱮ ᱡᱚᱠᱷᱚᱱ ᱥᱚᱨᱠᱟᱨᱟᱜ ᱴᱟᱠᱟ ᱞᱟᱜᱟᱣ ᱢᱮᱱᱟᱜᱼᱟ, BCW ᱟᱜ ᱴᱟᱠᱟ ᱞᱟᱜᱟᱣ ᱢᱮᱱᱟᱜᱼᱟ, DM funding ᱢᱮᱱᱟᱜᱼᱟ, ᱥᱩᱛᱚᱨᱟᱝ ᱥᱚᱨᱠᱟᱨᱟᱜ ᱥᱚᱵ ᱥᱚᱢᱚᱭ ᱱᱚᱰᱮ ᱚᱫᱷᱤᱠᱟᱨ ᱢᱮᱱᱟᱜ ᱛᱟᱭᱟ ᱡᱮ ᱟᱢ ᱱᱚᱰᱮ ᱵᱟᱢ ᱦᱮᱡ ᱫᱟᱲᱮᱭᱟᱜᱼᱟ, ᱚᱱᱟ ᱫᱚ ᱵᱟᱝ᱾ ᱚᱱᱟ ᱚᱫᱷᱤᱠᱟᱨ ᱛᱮᱢᱟᱭ ᱦᱤᱡᱩᱜ ᱜᱮ᱾ ᱫᱤᱛᱤᱭᱚ ᱚᱫᱷᱤᱠᱟᱨ ᱫᱚ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱨᱮ ᱡᱚᱛᱚ ᱦᱚᱲ ᱱᱤᱡᱮ ᱱᱤᱡᱮᱨ ᱚᱫᱷᱤᱠᱟᱨ ᱠᱚ ᱥᱩᱯᱨᱚᱛᱤᱥᱴᱷᱤᱛᱚ ᱫᱟᱲᱮᱭᱟᱜ ᱢᱟ, ᱚᱱᱟ ᱠᱷᱟᱹᱛᱤᱨ ᱛᱮ ᱩᱱᱤ ᱢᱤᱫᱴᱮᱱ ᱱᱟᱜᱚᱨᱤᱠᱟᱜ, ᱩᱱᱤ ᱦᱚᱲᱟᱜ ᱟᱭᱟᱜ ᱚᱫᱷᱤᱠᱟᱨ ᱥᱩᱱᱤᱥᱪᱤᱛ ᱞᱟᱹᱜᱤᱫ ᱢᱤᱫᱴᱮᱱ ᱯᱨᱚᱥᱟᱥᱚᱱ ᱟᱡ ᱮᱰᱢᱤᱱᱤᱥᱴᱨᱮᱥᱚᱱᱮ ᱫᱚᱦᱚ ᱟᱠᱟᱫ ᱠᱚᱣᱟ, ᱛᱟᱭ ᱯᱩᱞᱤᱥ ᱵᱚᱞᱚ, ᱵᱤᱵᱷᱤᱱᱱᱚ ᱨᱚᱠᱚᱢ ᱥᱤᱵᱤᱠ ᱵᱚᱞᱚ ᱱᱩᱠᱩ᱾ ᱛᱚ ᱱᱚᱰᱮ ᱡᱟᱛᱮ ᱞᱚ ᱮᱱᱰ ᱚᱨᱰᱟᱨ ᱟᱞᱚ ᱢᱮᱱᱴᱮᱱ, ᱟᱞᱚ ᱤᱭᱟᱹᱜ ᱢᱟ, ᱯᱨᱚᱵᱞᱮᱢ ᱥᱤᱨᱤᱭᱟᱥ ᱜᱷᱚᱴᱚᱱᱟ, ᱟᱪᱪᱷᱟ, ᱟᱞᱚ ᱱᱚᱥᱴᱚᱜ ᱢᱟ, ᱡᱟᱨ ᱠᱟᱨᱚᱱᱮ ᱱᱚᱰᱮ ᱱᱚᱝᱠᱟ ᱯᱨᱚᱥᱟᱥᱚᱱ ᱠᱚ ᱦᱮᱡ ᱠᱟᱱᱟ ᱢᱮᱱᱴᱮᱱ ᱞᱟᱹᱜᱤᱫ᱾ ᱟᱪᱪᱷᱟ᱾ ᱪᱤᱴᱷᱤ ᱮᱢ ᱦᱩᱭ ᱞᱮᱱᱟ ᱡᱮ ᱫᱮᱞᱟ ᱟᱯᱮ ᱦᱤᱡᱩᱜ ᱯᱮ, ᱠᱟᱨᱚᱱ ᱡᱮᱠᱳᱱᱳ ᱚᱫᱽᱵᱷᱩᱛ ᱯᱚᱨᱤᱥᱛᱷᱤᱛᱤ ᱦᱩᱭ ᱫᱟᱲᱮᱭᱟᱜᱼᱟ, ᱡᱮ ᱱᱚᱰᱮ ᱢᱤᱫᱴᱟᱝ ᱰᱤᱥᱵᱮᱞᱮᱱᱥ ᱛᱳᱭᱨᱤᱭᱮᱱᱟ᱾ ᱟᱪᱪᱷᱟ, ᱟᱪᱪᱷᱟ᱾ ᱵᱩᱨᱥᱩᱞ ᱨᱮ ᱪᱮᱫ ᱵᱤᱰᱤᱳ ᱨᱮ ᱪᱮᱫ ᱠᱟᱛᱷᱟ ᱜᱟᱞᱢᱟᱨᱟᱣ ᱞᱮᱱᱟ ᱠᱷᱟᱡ? ᱵᱩᱨᱥᱩᱞ ᱨᱮᱱᱟᱜ ᱜᱟᱞᱢᱟᱨᱟᱣ ᱛᱟᱦᱮᱸ ᱠᱟᱱᱟ 10 ᱛᱟᱹᱨᱤᱠᱷ, ᱦᱮᱸ᱾ 10 ᱛᱟᱹᱨᱤᱠᱷ ᱨᱮᱱᱟᱜ ᱜᱟᱞᱢᱟᱨᱟᱣ ᱛᱟᱦᱮᱸ ᱠᱟᱱᱟ ᱡᱮ ᱟᱯᱮ ᱫᱩᱲᱩᱵ ᱯᱮ ᱡᱚᱛᱚ ᱦᱚᱲᱛᱮ, ᱥᱟᱢᱟᱡᱤᱠ ᱦᱚᱲᱛᱮ, ᱟᱨ ᱮᱠᱫᱚᱢ ᱱᱩᱠᱩ ᱡᱟᱦᱟᱸᱭ ᱠᱚ ᱫᱳᱥᱤ ᱵᱟ ᱚᱵᱷᱤᱡᱩᱠᱛᱚ ᱢᱮᱱᱟᱜ ᱠᱚᱣᱟ, ᱱᱩᱠᱩ ᱚᱪᱚᱜ ᱠᱚᱯᱮ, ᱚᱪᱚᱜ ᱠᱟᱛᱮ ᱢᱤᱫᱴᱟᱝ ᱥᱚᱪᱪᱷᱚ ᱢᱤᱫᱴᱟᱝ ᱠᱚᱢᱤᱴᱤ ᱵᱮᱱᱟᱣ᱾ ᱮᱠᱫᱚᱢ, ᱮᱠᱫᱚᱢ᱾ ᱟᱹᱰᱤ ᱠᱟᱛᱷᱟ ᱢᱮᱱᱟᱜᱼᱟ ᱠᱷᱟᱡ, ᱪᱮᱫᱟᱜ ᱥᱮ ᱵᱟᱝ ᱥᱟᱱᱛᱟᱲ ᱥᱟᱶᱛᱟ ᱨᱮ ᱡᱩᱫᱤ, ᱡᱟᱦᱟᱸ ᱫᱚ ᱥᱟᱱᱛᱟᱲ ᱥᱟᱶᱛᱟ ᱨᱮ ᱦᱮᱸᱫᱮ ᱨᱤᱢᱤᱞ ᱫᱟᱬᱟᱭ ᱠᱟᱱᱟ, ᱚᱱᱟ ᱦᱮᱸᱫᱮ ᱨᱤᱢᱤᱞ ᱫᱚ ᱚᱠᱟ ᱞᱮᱠᱟ ᱥᱟᱦᱟᱜᱼᱟ ᱥᱮ ᱢᱤᱫᱚᱜᱼᱟ, ᱱᱚᱛᱮ ᱛᱮᱵᱚᱱ ᱢᱮᱱᱠᱷᱟᱡ, ᱚᱱᱟ ᱦᱮᱸᱫᱮ ᱨᱤᱢᱤᱞ ᱫᱚ ᱚᱠᱟ ᱞᱮᱠᱟ ᱵᱚᱱ ᱥᱟᱦᱟᱭᱟ ᱥᱟᱱᱛᱟᱲ ᱥᱟᱶᱛᱟ ᱨᱮ? ᱱᱤᱛᱚᱝ ᱫᱚ ᱟᱵᱚ ᱠᱚ ᱛᱟᱞᱟ ᱨᱮᱜᱮ ᱨᱤᱢᱤᱞ ᱥᱟᱰᱮ ᱠᱟᱱᱟ, ᱵᱤᱡᱽᱞᱤ ᱧᱩᱨᱩᱜ ᱞᱟᱹᱜᱤᱫ ᱥᱮᱸᱜᱮᱞ ᱫᱟᱜ, ᱡᱟᱦᱟᱸ ᱚᱱᱟ ᱫᱚ ᱟᱵᱚ ᱛᱟᱞᱟ ᱨᱮᱜᱮ ᱟᱵᱚ ᱜᱮᱵᱚᱱ ᱦᱚᱭ ᱟᱹᱜᱩᱭᱮᱫᱟ ᱥᱮ ᱵᱷᱟᱱᱰᱳ ᱛᱟᱞᱟ ᱟᱹᱜᱩ ᱨᱮᱱᱟᱜ ᱵᱚᱱ ᱨᱤᱠᱟᱹᱭᱮᱫᱟ, ᱢᱟᱱᱮ ᱱᱚᱜᱼᱚ ᱱᱚᱝᱠᱟ ᱦᱩᱭᱩᱜ ᱠᱟᱱᱟ᱾ ᱪᱮᱫ ᱮᱢ ᱢᱮᱱᱟ? ᱟᱪᱪᱷᱟ, ᱞᱟᱹᱭᱟᱢ ᱜᱮ, ᱨᱤᱢᱤᱞ ᱢᱟᱱᱮ ᱜᱮ ᱠᱤᱱᱛᱩ ᱵᱟᱝ ᱠᱷᱟᱨᱟᱯᱟ, ᱨᱤᱢᱤᱞ ᱨᱟᱠᱟᱵ ᱨᱮᱱᱟᱜ ᱦᱚᱸ ᱫᱚᱨᱠᱟᱨ ᱢᱮᱱᱟᱜᱼᱟ᱾ ᱢᱟᱡᱷᱮ ᱢᱟᱡᱷᱮ ᱨᱤᱢᱤᱞ ᱞᱮᱠᱷᱟᱱ, ᱦᱩᱰᱦᱩᱰᱟᱹᱣ ᱞᱮᱠᱷᱟᱱ ᱜᱮ, ᱨᱤᱢᱤᱞ ᱥᱮᱨᱢᱟ ᱨᱮ ᱨᱟᱠᱟᱵ ᱞᱮᱱᱠᱷᱟᱱ ᱠᱟᱹᱴᱤᱡ ᱫᱟᱜ ᱦᱚᱸ ᱡᱟᱹᱲᱤᱜᱼᱟ᱾ ᱚᱱᱟ ᱫᱟᱜ ᱡᱟᱹᱲᱤ ᱛᱮᱜᱮ ᱠᱤᱱᱛᱩ ᱯᱷᱚᱥᱚᱞ ᱫᱚ ᱟᱵᱟᱨ ᱱᱟᱣᱟ ᱠᱟᱨᱛᱮ ᱯᱷᱚᱥᱚᱞ ᱛᱳᱭᱨᱤᱜᱼᱟ, ᱱᱟᱣᱟ ᱱᱟᱣᱟ ᱯᱷᱚᱥᱚᱞ ᱩᱫᱩᱜᱚᱜᱼᱟ᱾ ᱦᱚᱭᱛᱳ ᱨᱤᱢᱤᱞ ᱥᱟᱰᱮ ᱞᱮᱱᱟ ᱢᱤᱫ ᱜᱷᱟᱹᱲᱤᱡ, ᱡᱷᱚᱢᱚᱨ ᱡᱷᱚᱢᱚᱨ ᱫᱟᱜ ᱮ ᱡᱟᱹᱲᱤ ᱞᱮᱫᱟ, ᱢᱮᱱᱠᱷᱟᱱ ᱚᱱᱟ ᱡᱟᱹᱲᱤ ᱫᱟᱜ ᱛᱮᱜᱮ ᱦᱩᱲᱩ ᱦᱟᱨᱟᱭᱮᱱᱟ᱾ ᱱᱚᱣᱟ ᱯᱷᱚᱥᱚᱞ ᱡᱮᱦᱟᱨ ᱡᱟᱹᱲᱤ ᱨᱮᱱᱟᱜ ᱡᱟᱦᱟᱸ ᱢᱟᱱᱮ ᱨᱤᱢᱤᱞ ᱦᱩᱰᱟᱹᱣ ᱛᱟᱦᱮᱸ ᱠᱟᱱᱟ, ᱱᱚᱣᱟ ᱨᱤᱢᱤᱞ ᱦᱩᱰᱟᱹᱣ ᱪᱚᱢᱠᱟᱣ ᱛᱮᱜᱮ ᱛᱮᱦᱮᱧ ᱢᱤᱫᱴᱟᱝ ᱮᱠᱫᱚᱢ ᱡᱟᱦᱟᱸᱢ ᱞᱟᱹᱭᱫᱟ, ᱫᱟᱜ ᱡᱟᱹᱲᱤ ᱞᱮᱱᱠᱷᱟᱱ ᱟᱵᱚᱱᱟᱜ ᱱᱟᱣᱟ ᱯᱷᱚᱥᱚᱞ ᱩᱫᱩᱜᱚᱜᱼᱟ, ᱟᱹᱰᱤ ᱠᱟᱛᱷᱟ᱾ ᱥᱮᱸᱜᱮᱞ ᱫᱟᱜ ᱞᱮᱠᱟ ᱡᱟᱹᱲᱤᱜ ᱠᱟᱱᱟ᱾ ᱥᱮᱸᱜᱮᱞ ᱫᱟᱜ ᱥᱮᱸᱜᱮᱞ ᱫᱟᱜ ᱡᱟᱹᱲᱤ ᱫᱚ ᱢᱤᱰᱤᱭᱟ ᱨᱮ ᱪᱟᱞᱟᱜ ᱠᱟᱱᱟ ᱱᱚᱝᱠᱟ ᱡᱮ ᱥᱮᱸᱜᱮᱞ ᱫᱟᱜ ᱞᱮᱠᱟ ᱡᱟᱹᱲᱤᱜ ᱠᱟᱱᱟ, ᱢᱮᱱᱠᱷᱟᱱ ᱮᱠᱫᱚᱢ ᱜᱮ ᱟᱞᱮ ᱢᱚᱫᱽᱫᱷᱮ ᱚᱠᱚᱭᱟᱜ ᱫᱟᱞ ᱛᱟᱯᱟᱢ ᱵᱟᱝ ᱦᱩᱭ ᱠᱟᱱᱟ, ᱚᱠᱚᱭᱟᱜ ᱦᱩᱭ ᱦᱚᱸ ᱵᱟᱝ ᱞᱟᱹᱠᱛᱤ ᱠᱟᱱᱟ᱾ ᱦᱮᱸ, ᱚᱠᱚᱭᱟᱜ ᱦᱚᱸ ᱢᱟᱭᱟᱢ ᱵᱟᱝ ᱡᱚᱨᱚ ᱠᱟᱱᱟ᱾ ᱟᱨ ᱢᱤᱫᱴᱮᱱ ᱡᱟᱦᱟᱸ ᱠᱚ ᱢᱮᱱᱫᱟ ᱮᱠᱫᱚᱢ ᱟᱢ ᱢᱤᱫᱴᱮᱱ ᱱᱚᱣᱟ ᱫᱚᱢ ᱞᱟᱹᱭᱟ ᱥᱤᱞᱟ ᱵᱤᱥᱴᱤ᱾ ᱥᱤᱞᱟ ᱵᱤᱥᱴᱤ᱾ ᱮᱠᱫᱚᱢ ᱱᱤᱭᱟᱹ ᱫᱚ ᱥᱮᱸᱜᱮᱞ ᱫᱟᱜ ᱡᱟᱹᱲᱤ ᱫᱚ ᱮᱠᱫᱚᱢ ᱜᱮ ᱵᱟᱝ ᱠᱟᱱ ᱛᱟᱵᱚᱱᱟ᱾ ᱮᱠᱫᱚᱢ, ᱮᱠᱫᱚᱢ᱾ ᱟᱨ ᱱᱚᱣᱟ ᱢᱤᱴᱟᱹᱜᱼᱟ, ᱢᱤᱴᱟᱹᱜᱼᱟ᱾ ᱤᱧ ᱱᱚᱰᱮ ᱪᱮᱫᱟᱜ ᱢᱤᱴᱟᱹᱜ ᱞᱮᱫᱟ, ᱡᱮᱞᱟ ᱡᱟᱦᱮᱨ ᱨᱮ ᱥᱛᱷᱟᱱᱤᱭᱚ ᱦᱚᱲ ᱟᱡᱤᱵᱚᱱ ᱱᱩᱠᱩᱣᱟᱜ ᱯᱨᱚᱵᱮᱥ ᱚᱫᱷᱤᱠᱟᱨ, ᱡᱮᱢᱚᱱ ᱠᱚ ᱵᱚᱞᱚᱱ ᱠᱟᱱ ᱛᱟᱦᱮᱸᱫ ᱛᱮᱢᱚᱱ ᱚᱫᱷᱤᱠᱟᱨ, ᱡᱮᱢᱚᱱ ᱠᱚ ᱯᱩᱡᱟᱹᱭᱮᱫ ᱛᱟᱦᱮᱸᱫ ᱛᱮᱢᱚᱱ ᱯᱩᱡᱟᱹ, ᱡᱮᱢᱚᱱ ᱠᱚ ᱛᱟᱦᱮᱸ ᱠᱟᱱᱟ ᱛᱮᱢᱚᱱ ᱜᱮᱠᱚ ᱛᱟᱦᱮᱱᱟ ᱡᱮᱞᱟ ᱡᱟᱦᱮᱨ ᱨᱮᱱ ᱦᱚᱲ᱾ ᱮᱵᱚᱝ ᱚᱱᱟ ᱠᱞᱟᱵᱽ ᱠᱚ ᱯᱚᱨᱤᱪᱟᱞᱚᱱᱟ ᱥᱚᱢᱚᱥᱛᱚ ᱠᱤᱪᱷᱩ ᱨᱮᱜᱮ ᱡᱟᱥᱴ ᱟᱨᱛᱷᱤᱠ ᱛᱚᱥᱨᱩᱯ ᱦᱤᱥᱟᱹᱵ ᱱᱤᱠᱟᱹᱥ ᱞᱟᱹᱜᱤᱫ ᱢᱤᱫᱴᱟᱝ ᱠᱚᱢᱤᱴᱤ ᱮᱰᱦᱚᱠ, ᱚᱱᱟ ᱦᱚᱸ᱾ ᱟᱪᱪᱷᱟ, ᱡᱟᱦᱟᱸᱢ ᱞᱟᱹᱭᱫᱟ ᱡᱟᱦᱟᱸ ᱛᱟᱦᱮᱸ ᱠᱟᱱᱟ ᱚᱱᱟᱜᱮ ᱦᱩᱭᱩᱜᱼᱟ, ᱛᱟᱦᱚᱞᱮ ᱱᱤᱭᱟᱹ ᱢᱤᱫᱴᱮᱱ ᱠᱟᱛᱷᱟᱧ ᱢᱮᱱ ᱫᱟᱲᱮᱭᱟᱜᱼᱟ, ᱦᱤᱡᱩᱜ ᱠᱟᱱ ᱫᱟᱨᱟᱭ ᱨᱮ ᱡᱟᱦᱟᱸ ᱟᱵᱚ ᱰᱚᱠᱴᱚᱨ ᱥᱩᱥᱤᱞ ᱢᱩᱨᱢᱩ ᱵᱚᱸᱜᱟ ᱵᱟᱲᱟᱵᱟᱲᱤ ᱦᱚᱲ ᱠᱟᱱ ᱛᱟᱵᱚᱱᱟᱭ, ᱱᱤᱭᱟᱹ ᱞᱟᱦᱟᱨᱮ ᱱᱤᱭᱟᱹ ᱠᱟᱛᱷᱟ ᱜᱤᱧ ᱢᱮᱱᱫᱟ, ᱪᱮᱫᱟᱜ ᱥᱮ ᱵᱟᱝ ᱰᱟᱠᱛᱟᱨ ᱫᱚ ᱩᱱᱠᱩ ᱜᱮᱵᱚᱱ ᱢᱮᱛᱟ ᱠᱚ ᱠᱟᱱᱟ, ᱵᱚᱸᱜᱟ ᱯᱚᱨᱮ ᱴᱷᱟᱶ ᱜᱮ ᱦᱚᱲ ᱵᱚᱱ ᱢᱮᱛᱟ ᱠᱚ ᱠᱟᱱᱟ᱾ ᱥᱩᱥᱤᱞ ᱢᱩᱨᱢᱩ ᱚᱱᱠᱟᱱᱟᱜ ᱮᱱᱮᱢ ᱢᱮᱱᱟᱜ ᱛᱟᱭᱟ᱾ ᱥᱩᱥᱤᱞ ᱢᱩᱨᱢᱩ ᱠᱮ ᱡᱟᱦᱟᱸ ᱜᱚᱛᱚ ᱡᱟᱦᱟᱸ ᱫᱤᱱ ᱠᱚᱨᱮ ᱵᱚᱱ ᱧᱮᱞ ᱠᱟᱫᱟ, ᱥᱚᱯᱛᱟᱦᱤᱠ ᱢᱤᱫᱴᱮᱱ ᱟᱠᱚᱨᱮᱱ ᱰᱤᱯᱟᱨᱴᱢᱮᱱᱴ ᱨᱮ ᱡᱟᱦᱟᱸᱭ ᱰᱟᱠᱛᱟᱨ ᱵᱟᱹᱵᱩ ᱠᱚ ᱢᱮᱱᱟᱜ ᱠᱚ ᱛᱟᱵᱚ, ᱟᱵᱚ ᱨᱮᱸᱜᱮᱡ ᱚᱨᱮᱡ ᱠᱚ ᱯᱷᱨᱤ ᱛᱮ ᱢᱤᱫᱴᱮᱱ ᱪᱮᱠᱟᱯ, ᱧᱮᱞ ᱧᱮᱯᱮᱞ ᱱᱚᱝᱠᱟᱱᱟᱜ ᱵᱮᱵᱚᱥᱛᱷᱟ ᱛᱟᱦᱮᱱ ᱛᱟᱵᱚᱱᱟ ᱟᱜᱟᱢᱤ ᱫᱤᱱ ᱨᱮ? ᱧᱮᱞ ᱢᱮ, ᱛᱮᱦᱮᱧ ᱥᱩᱥᱤᱞ ᱢᱩᱨᱢᱩᱣᱟᱜ ᱠᱟᱛᱷᱟ ᱨᱟᱠᱟᱵᱚᱜ ᱠᱟᱱᱟ᱾ ᱥᱩᱥᱤᱞ ᱢᱩᱨᱢᱩ ᱱᱚᱣᱟ ᱱᱚᱰᱮᱭ ᱥᱮᱵᱟᱣ ᱠᱟᱫᱟ, ᱟᱹᱰᱤ ᱯᱚᱨᱤᱥᱨᱚᱢᱮ ᱮᱢ ᱠᱟᱫᱟ, ᱥᱮᱵᱟᱣ ᱠᱟᱫᱟ, ᱡᱚᱛᱱᱚ ᱠᱟᱫᱟ, ᱴᱷᱤᱠ ᱜᱮᱭᱟ᱾ ᱠᱤᱱᱛᱩ ᱰᱚᱠᱴᱚᱨ ᱢᱩᱨᱢᱩ ᱡᱚᱠᱷᱚᱱ ᱧᱩᱛᱩᱢ ᱨᱮ ᱢᱤᱫᱴᱮᱱ FIR ᱦᱤᱡᱩᱜ ᱠᱟᱱᱟ, ᱛᱚᱠᱷᱚᱱ ᱩᱱᱤᱭᱟᱜ ᱵᱷᱟᱵᱽ ᱢᱩᱨᱛᱤ ᱵᱟᱧᱪᱟᱣ ᱞᱟᱹᱜᱤᱫ ᱜᱮ, ᱩᱱᱤᱭᱟᱜ ᱥᱚᱢᱢᱟᱱ ᱵᱟᱧᱪᱟᱣ ᱞᱟᱹᱜᱤᱫ ᱜᱮ ᱥᱳᱥᱟᱭᱴᱤ ᱮᱠᱴ ᱨᱮ ᱱᱤᱭᱚᱢ ᱢᱮᱱᱟᱜᱼᱟ ᱡᱮ ᱥᱨᱤᱝᱠᱷᱚᱞᱟ ᱵᱷᱚᱝᱜᱚ ᱴᱚᱝᱜᱚ ᱞᱮᱠᱟᱱ ᱢᱤᱫᱴᱟᱝ ᱠᱟᱨᱚᱱ ᱧᱮᱞ ᱞᱮᱱᱠᱷᱟᱱ ᱩᱱᱠᱩ ᱥᱟᱢᱚᱭᱤᱠ ᱵᱷᱟᱵᱮ ᱠᱚ ᱴᱟᱨᱢᱤᱱᱮᱴ ᱠᱚ, ᱥᱟᱢᱚᱭᱤᱠ ᱵᱷᱟᱵᱮ ᱠᱚ ᱵᱚᱨᱠᱷᱟᱥᱛᱚ ᱠᱚ ᱟᱨᱠᱤ᱾ ᱥᱮᱭ ᱦᱤᱥᱟᱹᱵ ᱛᱮ ᱥᱩᱥᱤᱞ ᱢᱩᱨᱢᱩ ᱞᱮᱠᱟᱱ ᱵᱟᱹᱵᱩ ᱠᱚ, ᱜᱚᱢᱠᱮ ᱠᱚ ᱮᱵᱚᱝ ᱱᱟᱛᱮ ᱡᱟᱦᱟᱸᱭ ᱞᱚᱥᱚ ᱵᱟᱹᱵᱩ ᱛᱟᱠᱚ ᱞᱮᱠᱟᱱ ᱜᱚᱢᱠᱮ ᱠᱚ, ᱱᱩᱠᱩᱣᱟᱜ ᱚᱵᱷᱤᱡᱩᱠᱛᱚ ᱠᱟᱨᱚᱱ ᱛᱮ ᱱᱩᱠᱩ ᱫᱚ ᱚᱪᱚᱜ ᱦᱩᱭ ᱠᱟᱱᱟ᱾ ᱠᱤᱱᱛᱩ ᱨᱮᱡᱩᱞᱮᱥᱚᱱ ᱨᱮ ᱚᱱᱟ ᱦᱚᱸᱯᱮ ᱧᱮᱞ ᱠᱟᱜ ᱛᱟᱵᱚᱱᱟ ᱡᱮ ᱚᱞ ᱢᱮᱱᱟᱜᱼᱟ, ᱱᱩᱠᱩ ᱡᱩᱫᱤ ᱟᱠᱚᱣᱟᱜ ᱵᱮᱵᱚᱦᱟᱨ ᱛᱟᱞᱟᱛᱮ ᱡᱩᱫᱤ ᱴᱨᱟᱥᱴ ᱨᱮᱱᱟᱜ ᱵᱤᱥᱥᱟᱥ ᱠᱚ ᱚᱨᱡᱚᱱ ᱫᱟᱲᱮᱭᱟᱜ ᱠᱷᱟᱡ, ᱟᱵᱟᱨ ᱱᱟᱣᱟ ᱛᱮᱠᱚ ᱚᱱᱠᱟ ᱠᱚ ᱠᱟᱹᱢᱤ ᱠᱟᱱ ᱠᱷᱟᱡ, ᱛᱟᱦᱚᱞᱮ ᱫᱮᱠᱷᱟ ᱜᱮᱞᱚ ᱩᱱᱠᱩ ᱟᱵᱟᱨ ᱯᱩᱱᱚᱨᱟᱭ ᱵᱚᱰᱤ ᱨᱮᱠᱚ ᱦᱤᱡᱩᱜᱼᱟ᱾ ᱛᱚᱵᱮ ᱦᱮᱸ, ᱢᱩᱨᱢᱩ ᱜᱚᱢᱠᱮ ᱟᱹᱰᱤ ᱠᱟᱹᱢᱤ ᱠᱟᱫᱟ᱾ ᱢᱩᱨᱢᱩ ᱜᱚᱢᱠᱮ ᱪᱮᱫᱟᱜ, ᱞᱚᱥᱚ ᱜᱚᱢᱠᱮ ᱦᱚᱸ ᱱᱩᱠᱤᱱ ᱱᱚᱣᱟ ᱴᱨᱟᱥᱴ ᱨᱮᱠᱤᱱ ᱦᱤᱡᱩᱜ ᱢᱟ᱾ ᱛᱟᱨᱯᱚᱨᱮ ᱟᱵᱚᱨᱮᱱ ᱵᱟᱫᱚᱞ ᱵᱟᱹᱵᱩ ᱛᱟᱠᱚ, ᱱᱩᱠᱩ ᱦᱚᱸ ᱴᱨᱟᱥᱴ ᱨᱮ ᱥᱚᱢᱚᱥᱛᱚ ᱠᱤᱪᱷᱩ ᱦᱤᱲᱤᱧ ᱠᱟᱛᱮ ᱱᱩᱠᱩᱣᱟᱜ ᱡᱟᱦᱟᱸ ᱠᱚ ᱠᱟᱹᱢᱤ ᱞᱮᱫᱟ, ᱟᱠᱚ ᱠᱚ ᱵᱩᱡᱽ ᱫᱟᱲᱮᱭᱟᱜ ᱠᱟᱱᱟ, ᱚᱱᱟ ᱠᱚ ᱵᱟᱹᱜᱤ ᱢᱟᱥᱮ, ᱵᱟᱹᱜᱤ ᱠᱟᱛᱮ ᱮᱠᱫᱚᱢ ᱱᱚᱣᱟ ᱡᱮᱞᱟ ᱡᱟᱦᱮᱨ ᱠᱚ ᱦᱤᱡᱩᱜ ᱢᱟ᱾ ᱡᱚᱛᱚ ᱦᱚᱲ ᱜᱮ ᱱᱚᱰᱮ ᱥᱛᱷᱟᱱ ᱢᱮᱱᱟᱜᱼᱟ, ᱡᱟᱦᱮᱨ ᱫᱚ ᱵᱟᱭ ᱞᱟᱹᱭᱟ ᱡᱮ ᱵᱟᱹᱧ ᱵᱚᱞᱚ ᱦᱚᱪᱚ, ᱮᱠᱫᱚᱢ ᱠᱚ ᱦᱤᱡᱩᱜᱼᱟ᱾ ᱠᱤᱱᱛᱩ ᱚᱱᱟ ᱟᱢ ᱥᱚᱪᱪᱷᱚ ᱵᱷᱟᱵᱽᱢᱩᱨᱛᱤ, ᱟᱢ ᱚᱱᱟ ᱤᱭᱟᱹ ᱦᱩᱭᱩᱜ ᱛᱟᱢᱟ, ᱚᱨᱡᱚᱱ ᱦᱩᱭᱩᱜ ᱛᱟᱢᱟ᱾ ᱠᱟᱨᱚᱱ ᱡᱟᱦᱟᱸᱢ ᱠᱟᱹᱢᱤ ᱠᱮᱫᱟ, ᱚᱱᱟ ᱠᱟᱹᱢᱤ ᱛᱟᱞᱟᱛᱮ ᱛᱚ ᱟᱢ ᱱᱤᱛᱚᱜ ᱠᱚ ᱥᱟᱭᱦᱟᱭᱮᱫ ᱢᱮᱭᱟ᱾ ᱮᱠᱫᱚᱢ᱾ ᱡᱟᱨ ᱠᱟᱨᱚᱱ ᱛᱮ ᱥᱩᱥᱤᱞ ᱢᱩᱨᱢᱩ ᱦᱤᱡᱩᱜᱼᱟ, ᱟᱜᱟᱢᱤ ᱫᱤᱱ ᱨᱮ ᱞᱚᱥᱚ ᱢᱩᱨᱢᱩ ᱦᱤᱡᱩᱜᱼᱟ, ᱠᱳᱱᱳ ᱥᱚᱢᱚᱥᱥᱟ ᱵᱟᱹᱱᱩᱜᱼᱟ᱾ ᱠᱤᱱᱛᱩ ᱟᱯᱟᱛᱚᱛᱚ ᱱᱚᱣᱟ ᱥᱚᱪᱪᱷᱚ ᱵᱷᱟᱵᱽᱢᱩᱨᱛᱤ ᱵᱚᱡᱟᱭ ᱛᱟᱦᱮᱱ᱾ ᱡᱟᱭᱦᱳᱠ, ᱱᱚᱰᱮ ᱢᱤᱫᱴᱮᱱ ᱠᱟᱛᱷᱟ ᱨᱟᱠᱟᱵ ᱮᱱᱟ, ᱥᱚᱪᱪᱷᱚ ᱛᱟᱞᱟᱛᱮ, ᱫᱩᱲᱩᱵ ᱛᱟᱞᱟᱛᱮ, ᱮᱵᱚᱝ ᱱᱚᱰᱮ ᱫᱚ ᱚᱠᱚᱭ ᱦᱚᱸ ᱵᱟᱫ ᱫᱚ ᱵᱟᱝ, ᱡᱮ ᱟᱢ ᱫᱚ ᱵᱟᱞᱚᱢ ᱦᱤᱡᱩᱜᱼᱟ, ᱱᱚᱰᱮ ᱟᱢᱟᱜ ᱞᱟᱹᱜᱤᱫ ᱫᱚ ᱱᱚᱰᱮ ᱫᱚ ᱯᱳᱥᱴᱟᱨ ᱞᱟᱜᱟᱣ ᱮᱱᱟ ᱡᱮ ᱟᱞᱚᱢ ᱦᱤᱡᱩᱜᱼᱟ᱾ ᱛᱮᱦᱮᱧ ᱦᱚᱸ ᱦᱚᱦᱚ ᱦᱩᱭ ᱠᱟᱱᱟ, ᱛᱮᱦᱮᱧ ᱦᱚᱸ ᱦᱚᱦᱚ ᱦᱩᱭᱱᱟ, ᱞᱟᱹᱭ ᱫᱟᱭ᱾ ᱪᱤᱴᱷᱤ ᱮᱢ ᱦᱩᱭ ᱠᱟᱱᱟ, ᱨᱮᱡᱤᱥᱴᱨᱮᱥᱚᱱ ᱪᱤᱴᱷᱤ ᱮᱢ ᱦᱩᱭ ᱠᱟᱱᱟ, ᱱᱳᱴᱤᱥ ᱛᱟᱞᱟ ᱛᱮᱜᱮ ᱟᱨᱠᱤ ᱦᱩᱭ ᱠᱟᱱᱟ᱾ ᱦᱮᱡ ᱞᱮᱱᱠᱷᱟᱱ ᱱᱩᱠᱩ ᱠᱚ ᱯᱨᱚᱥᱛᱟᱵ ᱠᱚ ᱨᱟᱠᱟᱵ ᱠᱚᱣᱟ, ᱟᱠᱚᱣᱟᱜ ᱯᱨᱚᱥᱛᱟᱵ ᱨᱟᱠᱟᱵ ᱠᱚᱣᱟ, ᱟᱠᱚ ᱛᱚᱨᱚᱯ ᱠᱷᱚᱱ ᱠᱚ ᱛᱟᱦᱮᱸ ᱠᱚᱜᱼᱟ ᱠᱚ᱾ ᱜᱚᱱᱚᱛᱚᱱᱛᱨᱚ ᱠᱟᱱᱟ ᱥᱮ, ᱮᱠᱫᱚᱢ᱾ ᱜᱚᱱᱚᱛᱚᱱᱛᱨᱚ ᱫᱚ ᱯᱨᱮᱡᱮᱱᱴ ᱠᱷᱩᱵ ᱡᱚᱨᱩᱨᱤ ᱠᱟᱱᱟ᱾ ᱠᱳᱨᱴ ᱨᱮ ᱵᱟᱝ, ᱟᱢ ᱦᱟᱨᱟᱢ ᱡᱤᱛᱟᱹᱢ ᱟᱞᱟᱫᱟ ᱠᱟᱛᱷᱟ, ᱟᱢᱟᱜ ᱯᱨᱮᱡᱮᱱᱴ ᱡᱮ ᱠᱷᱩᱵ ᱡᱚᱨᱩᱨᱤ ᱠᱟᱱᱟ᱾ ᱛᱮᱦᱮᱧ ᱚᱱᱟ ᱡᱤᱱᱤᱥ ᱟᱵᱚ ᱠᱳᱨᱴ ᱫᱚ ᱞᱤᱧ ᱱᱤᱭᱟᱹ ᱯᱚᱨᱮ ᱦᱮᱡ ᱠᱟᱱ ᱛᱟᱵᱚᱱᱟ᱾ ᱚᱱᱟ ᱞᱟᱦᱟᱨᱮ ᱟᱵᱚᱱᱟᱜ ᱥᱟᱥᱚᱱ ᱵᱮᱵᱚᱥᱛᱷᱟ, ᱨᱚᱲ, ᱢᱟᱱᱮ ᱵᱤᱪᱟᱹᱨ ᱵᱮᱵᱚᱥᱛᱷᱟ ᱢᱮᱱᱟᱜ ᱛᱟᱵᱚᱱᱟ᱾ ᱦᱮᱸ᱾ ᱱᱚᱰᱮ ᱫᱩᱲᱩᱵ ᱟᱵᱚᱱ, ᱜᱚᱞᱯᱚᱭᱟᱵᱚᱱ, ᱵᱷᱩᱞ ᱠᱟᱫᱟᱭ ᱢᱟᱱᱮ ᱤᱱᱟᱹ ᱵᱚᱭ ᱫᱟᱞ ᱜᱚᱡᱮᱭᱟᱵᱚᱱ ᱥᱮ ᱫᱟᱞ ᱞᱟᱜᱟᱭᱟᱵᱚᱱ, ᱱᱚᱝᱠᱟᱱᱟᱜ ᱠᱟᱛᱷᱟ ᱫᱚ ᱚᱠᱟᱨᱮ ᱦᱚᱸ ᱵᱟᱹᱱᱩᱜ᱾ ᱚᱱᱟ ᱠᱟᱛᱷᱟ ᱜᱮ ᱢᱮᱱᱫᱟᱭ ᱟᱵᱚᱱᱤᱡ ᱥᱚᱢᱨᱮᱥ ᱜᱚᱢᱠᱮ᱾ ᱮᱵᱟᱨ ᱠᱟᱛᱷᱟ ᱦᱩᱭᱩᱜ ᱠᱟᱱᱟ, ᱢᱩᱪᱟᱹᱫ ᱨᱮ ᱫᱤᱥ ᱦᱩᱫᱤᱥ ᱠᱟᱹᱴᱤᱡ ᱫᱤᱥᱚᱢ ᱦᱚᱲ ᱞᱟᱹᱜᱤᱫ ᱮᱢ ᱛᱟᱵᱚᱱ ᱢᱮ ᱠᱷᱟᱡ᱾ ᱫᱤᱥᱚᱢ ᱦᱚᱲ ᱞᱟᱹᱜᱤᱫ ᱫᱤᱥ ᱦᱩᱫᱤᱥ ᱫᱚ ᱱᱚᱣᱟ ᱜᱮ, ᱱᱚᱝᱠᱟᱱᱟᱜ ᱡᱟᱦᱮᱨ ᱠᱚ ᱡᱟᱦᱟᱸ ᱠᱚᱨᱮ ᱜᱮ ᱦᱩᱭᱩᱜ ᱠᱟᱱ, ᱡᱟᱦᱮᱨ ᱫᱚ ᱟᱵᱚ ᱫᱚ ᱱᱚᱝᱠᱟ ᱟᱞᱚᱵᱚᱱ ᱥᱤᱢᱟ ᱵᱚᱫᱽᱫᱷᱚ ᱜᱚᱫ ᱠᱟᱜ ᱢᱟ, ᱟᱞᱚᱵᱚᱱ ᱞᱤᱢᱤᱴᱮᱥᱚᱱ ᱜᱚᱫ ᱠᱟᱜ ᱢᱟ᱾ ᱡᱟᱦᱮᱨ ᱡᱟᱦᱟᱸ ᱨᱮ ᱱᱤᱡᱮ ᱜᱮ ᱡᱚᱛᱚ ᱦᱚᱲᱮ ᱟᱯᱚᱱᱮᱫ ᱠᱚᱣᱟ, ᱟᱢ ᱢᱚᱱᱮ ᱠᱟᱜ ᱢᱮ ᱡᱟᱦᱮᱨ ᱡᱩᱫᱤ ᱥᱩᱫᱷᱩ ᱵᱚᱨᱫᱷᱚᱢᱟᱱ ᱨᱮ ᱦᱩᱭ ᱠᱚᱜᱼᱟ, ᱢᱟᱱᱮ ᱡᱮᱞᱟ ᱡᱟᱦᱮᱨ ᱨᱮ ᱦᱩᱭ ᱠᱚᱜᱼᱟ, ᱛᱟᱦᱚᱞᱮ ᱟᱢ ᱥᱚᱦᱚᱨ ᱛᱟᱞᱟ ᱨᱮ ᱢᱤᱫᱴᱮᱱ ᱫᱟᱨᱮ ᱪᱮᱫᱟᱜ ᱫᱟᱨᱮᱜ ᱠᱟᱱᱟ, ᱟᱵᱚᱨᱮᱱ ᱵᱚᱸᱜᱟ ᱜᱮᱛᱚ ᱫᱟᱨᱮ, ᱩᱱᱤ ᱜᱮᱛᱚ ᱡᱟᱦᱮᱨ᱾ ᱛᱚ ᱮᱠᱫᱚᱢ᱾ ᱩᱱᱤ ᱢᱤᱫᱴᱟᱝ ᱪᱷᱟᱹᱛᱤᱠᱟᱜ ᱪᱮᱛᱟᱱ ᱨᱮᱦᱚᱸ ᱪᱷᱟᱛᱟ ᱞᱮᱠᱟᱭ ᱛᱤᱸᱜᱩ ᱟᱠᱟᱱᱟ᱾ ᱮᱠᱫᱚᱢ᱾ ᱢᱤᱫᱴᱟᱝ ᱛᱩᱲᱩᱠᱟᱜ ᱪᱮᱛᱟᱱ ᱨᱮᱦᱚᱸ ᱪᱷᱟᱛᱟ ᱞᱮᱠᱟᱭ ᱛᱤᱸᱜᱩ ᱟᱠᱟᱱᱟ᱾ ᱫᱟᱨᱮ ᱜᱚᱴᱟᱭ ᱛᱤᱸᱜᱩᱱ ᱠᱟᱱᱟ, ᱡᱟᱦᱮᱨ ᱜᱚᱴᱟᱭ ᱛᱤᱸᱜᱩᱱ ᱠᱟᱱᱟ᱾ ᱩᱱᱤ ᱫᱚ ᱟᱹᱰᱤ ᱢᱟᱨᱟᱝ ᱫᱤᱞ ᱛᱟᱭ, ᱟᱹᱰᱤ ᱢᱟᱨᱟᱝ ᱵᱷᱚᱨᱥᱟ, ᱟᱹᱰᱤ ᱢᱟᱨᱟᱝ ᱢᱚᱱᱮ ᱛᱟᱭ᱾ ᱮᱠᱫᱚᱢ᱾ ᱟᱨ ᱚᱸᱰᱮ ᱤᱧ ᱪᱮᱫᱟᱜ ᱤᱧ ᱞᱤᱢᱤᱴᱮᱥᱚᱱ ᱮᱭᱟ, ᱡᱩᱫᱤ ᱱᱚᱣᱟ ᱡᱟᱦᱮᱨ ᱨᱮ ᱥᱩᱫᱷᱩ ᱢᱟᱛᱨᱚ ᱱᱩᱠᱩ ᱜᱚᱴᱤ ᱢᱟᱛᱨᱚ ᱦᱚᱲ ᱠᱚ ᱵᱚᱞᱚᱜᱼᱟ? ᱮᱠᱫᱚᱢ᱾ ᱡᱷᱚᱛᱚ ᱦᱚᱲ ᱠᱚ ᱵᱚᱞᱚᱜᱼᱟ, ᱡᱷᱚᱛᱚ ᱠᱚ ᱦᱤᱡᱩᱜᱼᱟ᱾ ᱛᱚᱵᱮ ᱡᱮ ᱠᱳᱱᱳ ᱡᱟᱭᱜᱟ ᱨᱮ ᱵᱚᱞᱚᱜ ᱨᱮᱱᱟᱜ ᱢᱤᱫᱴᱟᱝ ᱠᱨᱟᱭᱴᱮᱨᱤᱭᱟ, ᱡᱚᱛᱚ ᱡᱟᱭᱜᱟ ᱨᱮ ᱵᱚᱞᱚᱜ ᱨᱮᱱᱟᱜ ᱢᱤᱫᱴᱟᱝ ᱵᱮᱵᱚᱦᱟᱨ ᱢᱮᱱᱟᱜᱼᱟ ᱛᱚ᱾ ᱮᱠᱫᱚᱢ, ᱮᱠᱫᱚᱢ᱾ ᱥᱮᱭ ᱚᱱᱩᱡᱟᱭᱤ ᱢᱮᱱᱴᱮᱱ ᱠᱟᱛᱮ ᱵᱚᱞᱚ ᱦᱩᱭᱩᱜ ᱛᱟᱢᱟ᱾ ᱮᱠᱫᱚᱢ᱾ ᱟᱢ ᱵᱚᱸᱜᱟ ᱚᱲᱟᱜ ᱨᱮᱢ ᱵᱚᱞᱚ ᱞᱮᱱᱠᱷᱟᱱ ᱡᱟᱭᱜᱟ ᱛᱮᱢ ᱵᱚᱞᱚᱜᱼᱟ, ᱫᱟᱠᱟ ᱚᱲᱟᱜ ᱨᱮᱢ ᱵᱚᱞᱚ ᱞᱮᱱᱠᱷᱟᱱ ᱥᱮᱨᱚᱠᱚᱢ ᱠᱟᱛᱮ ᱵᱟᱢ ᱵᱚᱞᱚᱜᱼᱟ, ᱡᱟᱶᱟᱭ ᱚᱲᱟᱜ ᱨᱮᱢ ᱵᱚᱞᱚ ᱞᱮᱱᱠᱷᱟᱱ ᱚᱱᱠᱟ ᱠᱟᱛᱮᱢ ᱵᱚᱞᱚᱜᱼᱟ, ᱟᱨ ᱵᱟᱥᱚᱨ ᱜᱷᱚᱨᱮ ᱰᱩᱵ ᱞᱮᱱᱠᱷᱟᱱ ᱚᱱᱠᱟ ᱪᱮᱠᱟ ᱛᱮᱢ ᱵᱚᱞᱚᱜᱼᱟ? ᱡᱷᱚᱛᱚ ᱨᱮᱱᱟᱜ ᱟᱞᱟᱫᱟ ᱟᱞᱟᱫᱟ ᱠᱨᱟᱭᱴᱮᱨᱤᱭᱟ ᱢᱮᱱᱟᱜᱼᱟ᱾ ᱠᱨᱟᱭᱴᱮᱨᱤᱭᱟ ᱢᱮᱱᱟᱜ ᱛᱟᱵᱚᱱᱟ, ᱠᱨᱟᱭᱴᱮᱨᱤᱭᱟ ᱯᱷᱚᱞᱳ ᱠᱟᱛᱮ ᱜᱮ ᱪᱟᱞᱟᱣ ᱦᱩᱭᱩᱜ ᱛᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ ᱠᱷᱟᱡ᱾ ᱡᱚᱦᱟᱨ, ᱟᱨ ᱱᱚᱣᱟ ᱜᱮ ᱟᱯᱮ ᱫᱮᱞᱟ ᱦᱤᱡᱩᱜ ᱯᱮ, ᱟᱵᱟᱨᱤᱧ ᱞᱟᱹᱭ ᱦᱚᱴᱚ ᱠᱟᱜ ᱠᱟᱱᱟ, ᱵᱟᱢ 70 ᱢᱟᱭᱤᱞ ᱨᱮᱱ ᱥᱛᱷᱟᱱᱤᱭᱚ ᱦᱚᱲ ᱠᱳᱱᱳ ᱵᱚᱛᱚᱨ ᱨᱮᱱᱟᱜ ᱫᱚᱨᱠᱟᱨ ᱵᱟᱹᱱᱩᱜᱼᱟ, ᱠᱳᱱᱳ ᱦᱨᱤᱫᱚᱭ ᱨᱮ ᱱᱚᱣᱟ ᱟᱹᱜᱩ ᱨᱮᱱᱟᱜ ᱫᱚᱨᱠᱟᱨ ᱵᱟᱹᱱᱩᱜᱼᱟ ᱡᱮ ᱟᱯᱮ ᱠᱚ ᱯᱮ ᱵᱚᱧᱪᱤᱛᱚᱜᱼᱟ᱾ ᱡᱚᱛᱚ ᱦᱚᱲ ᱞᱟᱹᱭ ᱠᱟᱫᱟ, ᱡᱚᱛᱚ ᱦᱚᱲ ᱠᱚ ᱞᱟᱹᱭ ᱮᱫᱟ, ᱱᱚᱰᱮ ᱟᱯᱮ ᱡᱮᱢᱚᱱ ᱯᱮ ᱛᱟᱦᱮᱸ ᱠᱟᱱᱟ ᱚᱱᱠᱟ ᱜᱮ ᱵᱚᱞᱚ ᱦᱤᱡᱩᱜ ᱯᱮ, ᱠᱞᱟᱵᱽ ᱪᱟᱞᱟᱣ ᱯᱮ, ᱱᱚᱰᱮᱱᱟᱜ ᱫᱟᱨᱮ ᱠᱚ ᱧᱮᱞ ᱯᱮ, ᱡᱚ ᱵᱤᱡᱽᱞᱤ ᱡᱟ ᱠᱤᱪᱷᱩ ᱟᱯᱮ ᱤᱭᱟᱹᱭ ᱯᱮ, ᱟᱨ ᱵᱚᱸᱜᱟ ᱵᱩᱨᱩ ᱡᱚᱛᱚ ᱥᱟᱢᱵᱲᱟᱣ ᱯᱮ᱾ ᱵᱷᱚᱵᱤᱥᱥᱚᱛ ᱨᱮ ᱥᱩᱫᱷᱩ ᱟᱨᱛᱷᱤᱠ ᱛᱚᱪᱨᱩᱯ ᱠᱚ ᱨᱟᱠᱟᱵ ᱞᱮᱱᱠᱷᱟᱱ ᱚᱱᱟ ᱨᱮᱱᱟᱜ ᱦᱤᱥᱟᱹᱵ ᱱᱤᱠᱟᱹᱥ ᱞᱟᱹᱜᱤᱫ ᱫᱤᱥᱚᱢ ᱦᱚᱲ ᱠᱚ ᱦᱤᱡᱩᱜᱼᱟ᱾ ᱮᱠᱫᱚᱢ, ᱮᱠᱫᱚᱢ᱾ ᱚᱱᱟ ᱴᱩᱠᱩ ᱜᱮ, ᱦᱮᱡ ᱠᱟᱛᱮ ᱠᱚ ᱧᱮᱞᱟ, ᱟᱨᱮ ᱵᱟᱵᱟ, ᱱᱚᱰᱮ ᱠᱚᱢ ᱟᱠᱟᱱᱟ, ᱛᱟᱦᱚᱞᱮ ᱠᱚ ᱯᱚᱨᱟᱢᱚᱨᱥᱚ ᱦᱚᱴᱚ ᱠᱟᱜᱼᱟ᱾ ᱚᱱᱟ ᱫᱚ ᱥᱟᱵᱷᱟᱵᱤᱠ ᱠᱟᱱᱟ᱾ ᱦᱮᱸ, ᱮᱵᱚᱝ ᱱᱚᱣᱟ ᱟᱨ ᱠᱟᱹᱴᱤᱡ ᱰᱮᱵᱷᱞᱚᱯ ᱨᱮᱱᱟᱜ ᱡᱟᱭᱜᱟ ᱛᱳᱭᱨᱤᱜᱼᱟ, ᱛᱚᱵᱮ ᱥᱚᱨᱠᱟᱨ ᱦᱚᱸ ᱵᱮᱥᱤ ᱴᱟᱠᱟᱭ ᱮᱢᱟ᱾ ᱴᱷᱤᱠ, ᱴᱷᱤᱠ᱾ ᱟᱹᱰᱤ ᱟᱹᱰᱤ ᱥᱟᱨᱦᱟᱣ ᱜᱚᱢᱠᱮ, ᱟᱯᱮ ᱠᱚ ᱥᱟᱶᱛᱮ ᱟᱞᱮ ᱢᱮᱱᱟᱜ ᱞᱮᱭᱟ, ᱟᱞᱮ ᱦᱚᱸ ᱟᱨᱥᱟᱜ ᱠᱟᱱᱟᱞᱮ, ᱟᱯᱮ ᱯᱮ ᱛᱟᱦᱮᱱᱟ ᱟᱞᱮ ᱥᱟᱶ᱾ ᱴᱷᱤᱠ, ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ ᱠᱷᱟᱡ᱾ ᱡᱚᱦᱟᱨ, ᱡᱚᱦᱟᱨ᱾ ᱡᱚᱦᱟᱨ᱾